ᱛᱚ ᱥᱟᱱᱟᱢ ᱠᱚ ᱡᱚᱦᱟᱨ ᱟᱨ ᱢᱤᱫᱴᱟᱝ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱᱫᱨᱚ ᱦᱟᱸᱥᱫᱟ, ᱟᱥᱟᱧ ᱥᱟᱱᱟᱢ ᱠᱚ ᱱᱟᱯᱟᱭ ᱵᱟᱲᱟ ᱨᱮ ᱢᱮᱱᱟᱜ ᱟᱠᱟᱫ᱾ ᱛᱚᱵᱮ ᱜᱟᱛᱮ ᱠᱚ, ᱱᱚᱣᱟ ᱯᱷᱮᱵᱽᱨᱩᱣᱟᱨᱤ ᱟᱨ ᱱᱚᱣᱟ ᱢᱟᱨᱪ ᱨᱮᱭᱟᱜ ᱡᱟᱦᱟᱸ ᱛᱤᱱᱟᱹᱜ ᱜᱮ ᱟᱵᱚ ᱵᱷᱚᱸᱡᱽ ᱫᱤᱥᱚᱢ ᱨᱮ ᱯᱟᱛᱟ ᱠᱚ ᱦᱩᱭᱩᱜ ᱠᱟᱱ ᱟᱨ ᱵᱟᱝ ᱥᱯᱳᱨᱴ ᱠᱚ ᱟᱨ ᱯᱷᱩᱴᱵᱚᱞ ᱮᱱᱮᱡ ᱠᱚ ᱦᱩᱭᱩᱜ ᱠᱟᱱ, ᱚᱱᱟ ᱨᱮᱭᱟᱜ ᱱᱮᱣᱛᱟ ᱜᱮ᱾ ᱛᱚᱵᱮ ᱱᱮᱦᱚᱨ ᱛᱟᱦᱮᱱ ᱠᱟᱱᱟ, ᱵᱷᱤᱰᱤᱭᱳ ᱛᱚᱵᱮ ᱮᱦᱚᱵ ᱠᱷᱚᱱ ᱢᱩᱪᱟᱹᱫ ᱧᱮᱞ ᱢᱟ᱾ ᱟᱨ ᱡᱩᱫᱤ ᱱᱚᱣᱟ ᱪᱮᱱᱮᱞ ᱱᱟᱣᱟ ᱜᱮ ᱯᱮ ᱮᱱᱠᱷᱟᱱ ᱱᱚᱣᱟ ᱪᱮᱱᱮᱞ ᱛᱚᱵᱮ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱟᱨᱦᱚᱸ ᱢᱟᱲᱟᱝ ᱥᱮᱱᱟᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱱᱟᱦᱟᱜ ᱞᱤᱧ ᱠᱩᱨᱩᱢᱩᱴᱩᱭᱟ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ᱾ ᱮᱛᱚᱦᱚᱵ ᱨᱮ ᱟᱵᱚ ᱴᱷᱮᱱ ᱦᱟᱸᱜ ᱦᱮᱡ ᱥᱮᱴᱮᱨ ᱟᱠᱟᱱᱟ 57 year annual sport and 18 year Similipal Mahotsav and football tournament 2025, organized by Durdura, at post Durdura, PS Jashipur, ᱵᱷᱚᱸᱡᱽ ᱫᱤᱥᱚᱢ ᱦᱟᱸᱜ᱾ ᱰᱮᱴ ᱫᱚ ᱦᱟᱸᱜ ᱯᱟᱲᱟᱜ ᱠᱟᱱᱟ 2/3/2025 ᱫᱚ ᱦᱟᱸᱜ ᱥᱯᱳᱨᱴ ᱢᱮᱱᱟᱜᱼᱟ, 3/3/2025 ᱫᱚ ᱦᱟᱸᱜ ᱢᱚᱦᱳᱛᱥᱚᱵ ᱢᱮᱱᱟᱜᱼᱟ, ᱟᱨ ᱰᱮᱴ 4/3/2025 ᱴᱩ 5/3/2025 ᱯᱷᱩᱴᱵᱚᱞ ᱴᱩᱨᱱᱟᱢᱮᱱᱴ ᱢᱮᱱᱟᱜᱼᱟ᱾ ᱛᱚ ᱵᱷᱤᱞᱮᱡᱽ ᱴᱤᱢ ᱚᱱᱞᱤ, ᱟᱫᱷᱟᱨ ᱠᱟᱨᱰ ᱥᱤᱥᱴᱮᱢ ᱦᱟᱸᱜ ᱱᱚᱰᱮ ᱫᱚ ᱮᱱᱮᱡ ᱦᱩᱭᱩᱜᱼᱟ᱾ ᱛᱚ ᱮᱱᱴᱨᱤ ᱯᱷᱤ ᱛᱟᱦᱮᱱ ᱠᱟᱱᱟ 2501 ᱴᱟᱠᱟ, ᱚᱱᱞᱤ ᱯᱷᱩᱞ ᱯᱮᱰ᱾ ᱴᱤᱢ ᱞᱤᱢᱤᱴ ᱦᱟᱸᱜ ᱛᱟᱦᱮᱱ ᱠᱟᱱᱟ 32 T. Last date of entry fee 25/2/2025᱾ ᱛᱚ ᱯᱨᱟᱭᱤᱡᱽ ᱞᱮᱠᱟᱛᱮ ᱛᱟᱦᱮᱱ ᱠᱟᱱᱟ ᱯᱷᱟᱥᱴ ᱯᱨᱟᱭᱤᱡᱽ ᱦᱟᱸᱜ 30,000 ᱟᱨ ᱥᱮᱠᱮᱱᱰ ᱯᱨᱟᱭᱤᱡᱽ 20,000 ᱟᱨ ᱛᱮᱥᱟᱨᱟᱜ ᱛᱟᱦᱮᱱ ᱠᱟᱱᱟ 15,000 ᱟᱨ ᱪᱟᱨ ᱥᱤᱨᱟᱹ ᱛᱟᱦᱮᱱ ᱠᱟᱱᱟ 10,000᱾ ᱡᱟᱦᱟᱸᱭᱟᱜ ᱡᱩᱫᱤ ᱯᱷᱩᱴᱵᱚᱞ ᱮᱱᱮᱡ ᱵᱚᱭᱦᱟ ᱠᱚ ᱛᱟᱵᱚᱱ ᱱᱚᱣᱟ ᱵᱷᱤᱰᱤᱭᱳ ᱯᱮ ᱧᱮᱞ ᱮᱱᱠᱷᱟᱱ, ᱡᱩᱫᱤ ᱱᱚᱰᱮ ᱮᱱᱮᱡ ᱥᱟᱱᱟᱭᱮᱫ ᱵᱚᱱᱟ ᱮᱱᱠᱷᱟᱱ ᱡᱟᱦᱟᱸ ᱱᱚᱢᱵᱚᱨ ᱦᱟᱸᱜ ᱧᱮᱞᱚᱜ ᱠᱟᱱᱟ ᱞᱤᱯᱷᱞᱮᱴ ᱨᱮ, ᱚᱱᱟ ᱱᱚᱢᱵᱚᱨ ᱛᱮ ᱛᱟᱵᱚ ᱡᱳᱜᱟᱡᱳᱜᱽ ᱢᱟ ᱟᱨ ᱮᱱᱮᱡ ᱞᱟᱹᱜᱤᱫ ᱫᱟᱣ ᱦᱟᱛᱟᱣ ᱢᱟ᱾ ᱛᱚ ᱚᱱᱠᱟ ᱜᱮ ᱦᱟᱸᱜ ᱟᱨ ᱢᱤᱫᱴᱟᱝ ᱦᱮᱡ ᱥᱮᱴᱮᱨ ᱟᱠᱟᱱᱟ ᱟᱵᱚ ᱴᱷᱮᱱ᱾ ᱛᱚ ᱱᱚᱣᱟ ᱫᱚ ᱵᱷᱩᱛᱲᱤ ᱥᱤᱵᱚ ᱯᱟᱛᱟ 2025 ᱦᱟᱸᱜ᱾ ᱵᱷᱩᱛᱲᱤ ᱨᱟᱠᱷᱟᱲᱤ, ᱯᱳᱥᱴ ᱫᱚ ᱫᱟᱢᱰᱤᱜᱚᱲᱟ, ᱛᱷᱟᱱᱟ ᱨᱟᱭᱨᱚᱝᱯᱩᱨ, ᱵᱷᱚᱸᱡᱽ ᱫᱤᱥᱚᱢ᱾ ᱛᱚ ᱛᱟᱹᱨᱤᱠᱷ ᱦᱟᱸᱜ ᱯᱟᱲᱟᱜ ᱠᱟᱱᱟ 26/2/2025, ᱵᱚᱸᱜᱟ ᱵᱩᱨᱩ ᱥᱟᱶᱛᱮ ᱧᱤᱫᱟᱹ 9 ᱴᱟᱲᱟᱝ ᱠᱷᱚᱱ ᱯᱟᱛᱟ ᱮᱱᱮᱡ᱾ ᱟᱨ 27/2/2025 ᱟᱨ 28/2/2025 ᱦᱤᱞᱳᱜ ᱫᱚ ᱦᱟᱸᱜ ᱵᱟᱨᱥᱤᱧ ᱦᱟᱸᱜ ᱦᱩᱭᱩᱜᱼᱟ ᱯᱟᱛᱟ ᱨᱩ ᱦᱮᱯᱨᱟᱣ᱾ ᱛᱚ ᱮᱱᱴᱨᱤ ᱯᱷᱤ ᱛᱟᱦᱮᱱ ᱠᱟᱱᱟ ᱦᱟᱸᱜ 1000 ᱴᱟᱠᱟ, ᱞᱤᱢᱤᱴᱮᱰ ᱯᱟᱨᱴᱤ ᱪᱟᱨᱴᱤ, ᱟᱨ ᱯᱨᱟᱭᱤᱡᱽ ᱞᱮᱠᱟᱛᱮ ᱛᱟᱦᱮᱱ ᱠᱟᱱᱟ ᱯᱷᱟᱥᱴ ᱯᱨᱟᱭᱤᱡᱽ 8000 ᱟᱨ ᱥᱮᱠᱮᱱᱰ ᱯᱨᱟᱭᱤᱡᱽ 6000 ᱟᱨ ᱛᱤᱱ ᱥᱤᱨᱟᱹ ᱫᱚ 5000 ᱟᱨ ᱪᱟᱨ ᱥᱤᱨᱟᱹ 4000᱾ ᱛᱚ ᱱᱚᱣᱟ ᱫᱚ ᱦᱟᱸᱜ ᱛᱟᱦᱮᱱ ᱠᱟᱱᱟ 27/2/2025 3ᱴᱟ ᱠᱷᱚᱱ ᱦᱟᱸᱜ ᱮᱛᱚᱦᱚᱵᱚᱜᱼᱟ᱾ ᱟᱨᱦᱚᱸ ᱚᱱᱠᱟᱜᱮ 28/2/2025 3ᱴᱟ ᱠᱷᱚᱱ ᱦᱚᱸ ᱢᱮᱱᱟᱜᱼᱟ᱾ ᱢᱮᱱᱫᱚ ᱱᱚᱰᱮ ᱫᱚ ᱵᱟᱨᱥᱤᱧ ᱯᱨᱳᱜᱨᱟᱢ ᱢᱮᱱᱟᱜᱼᱟ᱾ ᱛᱚ ᱫᱚᱥᱟᱨ ᱦᱤᱞᱳᱜ ᱦᱟᱸᱜ ᱯᱟᱨᱴᱤ ᱫᱚ ᱦᱟᱸᱜ ᱪᱟᱨᱴᱤ ᱜᱮ, ᱮᱱᱴᱨᱤ ᱯᱷᱤ ᱦᱚᱸ 1000 ᱴᱟᱠᱟ ᱜᱮ ᱛᱟᱦᱮᱱ ᱠᱟᱱᱟ᱾ ᱯᱨᱟᱭᱤᱡᱽ ᱛᱟᱦᱮᱱ ᱠᱟᱱᱟ, ᱯᱷᱟᱥᱴ ᱯᱨᱟᱭᱤᱡᱽ 8000, ᱥᱮᱠᱮᱱᱰ ᱦᱚᱸ 6000, ᱛᱷᱟᱨᱰ ᱨᱮ 5000, ᱯᱷᱳᱨᱛᱷ ᱨᱮ ᱦᱟᱸᱜ 4000᱾ ᱛᱚ ᱨᱩ ᱨᱮᱭᱟᱜ ᱚᱠᱛᱚ ᱫᱚ ᱦᱟᱸᱜ ᱱᱚᱰᱮ 50 ᱢᱤᱱᱤᱴ ᱠᱟᱛᱮᱫ ᱦᱟᱸᱜ᱾ ᱡᱩᱫᱤ ᱨᱩᱨᱩ ᱵᱚᱭᱦᱟ ᱠᱚ, ᱯᱟᱛᱟ ᱨᱩ ᱵᱚᱭᱦᱟ ᱠᱚ ᱡᱩᱫᱤ ᱱᱚᱣᱟ ᱵᱷᱤᱰᱤᱭᱳ ᱵᱚᱱ ᱧᱮᱞᱮᱫᱼᱟ, ᱮᱱᱠᱷᱟᱱ ᱚᱸᱰᱮ ᱥᱮᱞᱮᱫᱚᱜ ᱥᱟᱱᱟᱭᱮᱫ ᱵᱚᱱ ᱠᱷᱟᱱ ᱡᱟᱦᱟᱸ ᱱᱚᱢᱵᱚᱨ ᱧᱮᱞᱚᱜ ᱠᱟᱱᱟ ᱚᱱᱟ ᱛᱟᱵᱚ ᱡᱳᱜᱟᱡᱳᱜᱽ ᱢᱟ ᱟᱨ ᱚᱸᱰᱮ ᱥᱮᱞᱮᱫᱚᱜ ᱞᱟᱹᱜᱤᱫ ᱫᱟᱣ ᱦᱟᱛᱟᱣ ᱢᱟ ᱦᱟᱸᱜ ᱛᱟᱵᱚ᱾ ᱟᱨ ᱢᱤᱫᱴᱟᱝ ᱟᱵᱚ ᱴᱷᱮᱱ ᱦᱮᱡ ᱥᱮᱴᱮᱨ ᱟᱠᱟᱱᱟ᱾ ᱛᱚ ᱢᱚᱦᱟᱥᱤᱵᱚᱨᱟᱛᱨᱤ ᱩᱯᱚᱞᱚᱠᱠᱷᱮ ᱥᱟᱝᱥᱠᱨᱤᱛᱤᱠ ᱠᱟᱨᱡᱚᱠᱨᱚᱢ 2025, ᱥᱛᱷᱟᱱ ᱦᱟᱸᱜ ᱵᱚᱲᱚ ᱢᱚᱲᱫᱟ, ᱯᱳᱥᱴ ᱫᱚ ᱦᱟᱸᱜ ᱢᱚᱲᱫᱟ, PS ᱵᱤᱥᱩᱭ, ᱢᱚᱭᱩᱨᱵᱷᱚᱸᱡᱽ᱾ ᱱᱚᱰᱮ ᱦᱟᱸᱜ ᱛᱟᱹᱨᱤᱠᱷ ᱢᱮᱱᱟᱜᱼᱟ 26/2/2025 ᱵᱩᱫᱷᱵᱟᱨ ᱧᱤᱫᱟᱹ ᱫᱚ ᱦᱟᱸᱜ ᱯᱟᱞᱟ ᱦᱩᱭᱩᱜᱼᱟ ᱟᱨ 27/2/2025 ᱜᱩᱨᱩᱵᱟᱨ ᱧᱤᱫᱟᱹ ᱫᱚ ᱦᱟᱸᱜ ᱢᱮᱞᱳᱰᱤ ᱦᱩᱭᱩᱜᱼᱟ᱾ 27/2/2025 ᱜᱩᱨᱩᱵᱟᱨ ᱫᱤᱱ ᱵᱮᱲᱟ ᱟᱹᱫᱤᱵᱟᱹᱥᱤ ᱰᱨᱟᱢᱟ ᱠᱚᱢᱯᱤᱴᱤᱥᱚᱱ ᱢᱮᱱᱟᱜᱼᱟ᱾ ᱰᱨᱟᱢᱟ ᱠᱚᱢᱯᱤᱴᱤᱥᱚᱱ ᱫᱚ ᱫᱤᱱ ᱵᱮᱲᱟ 11ᱴᱟ 30 ᱠᱷᱚᱱᱟᱜ ᱮᱦᱚᱵᱚᱜᱼᱟ᱾ ᱞᱤᱢᱤᱴᱮᱰ ᱴᱤᱢ ᱦᱟᱸᱜ ᱠᱚ ᱛᱟᱦᱮᱱ ᱠᱟᱱᱟ ᱯᱟᱸᱪᱴᱤ ᱢᱟᱛᱨᱚ᱾ ᱮᱱᱴᱨᱤ ᱯᱷᱤ ᱛᱟᱦᱮᱱ ᱠᱟᱱᱟ 1501 ᱴᱟᱠᱟ᱾ ᱟᱨ ᱡᱟᱹᱥᱛᱤ ᱵᱟᱲᱟᱭ ᱥᱟᱱᱟ ᱵᱚᱱ ᱠᱷᱟᱱ ᱠᱚᱢᱤᱴᱤ ᱥᱟᱞᱟᱜ ᱡᱳᱜᱟᱡᱳᱜᱽ ᱢᱟ, ᱡᱟᱦᱟᱸ ᱱᱚᱢᱵᱚᱨ ᱧᱮᱞᱚᱜ ᱠᱟᱱᱟ ᱚᱸᱰᱮ ᱯᱷᱳᱱ ᱠᱟᱛᱮ ᱵᱚ ᱡᱳᱜᱟᱡᱳᱜᱟ᱾ ᱯᱨᱟᱭᱤᱡᱽ ᱦᱟᱸᱜ ᱠᱚ ᱫᱚᱦᱚ ᱟᱠᱟᱫᱼᱟ ᱮᱛᱚᱦᱚᱵ ᱨᱮ 10,000 ᱟᱨ ᱫᱩᱭ ᱥᱤᱨᱟᱹ ᱨᱮ 8000, ᱛᱤᱱ ᱥᱤᱨᱟᱹ ᱨᱮ 7000, ᱪᱟᱨ ᱥᱤᱨᱟᱹ ᱨᱮ 6000, ᱯᱟᱸᱪ ᱥᱤᱨᱟᱹ ᱨᱮ 5000᱾ ᱡᱩᱫᱤ ᱡᱟᱦᱟᱸᱭ ᱰᱨᱟᱢᱟ ᱫᱮᱠᱷᱟᱣ ᱥᱟᱱᱟᱭᱮᱫ ᱵᱚᱱᱟ, ᱮᱱᱠᱷᱟᱱ ᱡᱟᱦᱟᱸ ᱱᱚᱢᱵᱚᱨ ᱧᱮᱞᱚᱜ ᱠᱟᱱᱟ ᱚᱱᱟ ᱱᱚᱢᱵᱚᱨ ᱨᱮ ᱛᱟᱵᱚ ᱡᱳᱜᱟᱡᱳᱜᱽ ᱢᱟ ᱟᱨ ᱚᱸᱰᱮ ᱰᱨᱟᱢᱟ ᱫᱮᱠᱷᱟᱣ ᱞᱟᱹᱜᱤᱫ ᱫᱟᱣ ᱦᱟᱛᱟᱣ ᱢᱟ ᱛᱟᱵᱚ᱾ ᱚᱱᱠᱟᱜᱮ ᱦᱟᱸᱜ ᱟᱨ ᱢᱤᱫᱴᱟᱝ ᱟᱵᱚ ᱴᱷᱮᱱ ᱦᱮᱡ ᱥᱮᱴᱮᱨ ᱟᱠᱟᱱᱟ᱾ ᱛᱚ ᱱᱟᱦᱟᱜ ᱰᱨᱟᱢᱟ ᱠᱚᱢᱯᱤᱴᱤᱥᱚᱱ ᱜᱮ ᱦᱟᱸᱜ ᱥᱤᱵᱚ ᱥᱚᱝᱠᱚᱨ ᱭᱩᱛᱷ ᱠᱞᱟᱵᱽ ᱨᱟᱢᱡᱟᱞᱤ, ᱮᱴ ᱦᱟᱸᱜ ᱨᱟᱢᱡᱟᱞᱤ, ᱯᱳᱥᱴ ᱦᱟᱸᱜ ᱯᱟᱲᱟᱜ ᱠᱟᱱᱟ ᱡᱚᱨᱫᱟ, PS ᱵᱟᱫᱟᱢ ᱯᱟᱦᱟᱲ, ᱢᱚᱭᱩᱨᱵᱷᱚᱸᱡᱽ᱾ ᱱᱚᱰᱮ ᱦᱟᱸᱜ ᱰᱮᱴ ᱛᱟᱦᱮᱱ ᱠᱟᱱᱟ 27/2/2025 ᱰᱨᱟᱢᱟ ᱠᱚᱢᱯᱤᱴᱤᱥᱚᱱ᱾ ᱡᱟᱦᱟᱸ ᱪᱮᱫ ᱱᱚᱰᱮ ᱫᱚ ᱦᱟᱸᱜ ᱱᱮᱣᱛᱟ ᱟᱹᱜᱩ ᱠᱚᱣᱟ ᱠᱚ, ᱩᱱᱠᱩ ᱜᱮ ᱦᱟᱸᱜ ᱠᱚ ᱫᱮᱠᱷᱟᱣᱟ ᱦᱟᱸᱜ᱾ ᱮᱱᱴᱨᱤ ᱯᱷᱤ ᱛᱟᱦᱮᱱ ᱠᱟᱱᱟ 1500᱾ ᱯᱷᱟᱥᱴ ᱯᱨᱟᱭᱤᱡᱽ ᱦᱟᱸᱜ ᱠᱚ ᱫᱚᱦᱚ ᱟᱠᱟᱫ 16,000, ᱥᱮᱠᱮᱱᱰ ᱯᱨᱟᱭᱤᱡᱽ 15,000, ᱟᱨ ᱛᱤᱱ ᱥᱤᱨᱤᱭᱟᱞ ᱨᱮ 14,000, ᱪᱟᱨ ᱥᱤᱨᱤᱭᱟᱞ ᱨᱮ 13,000, ᱯᱟᱸᱪ ᱥᱤᱨᱤᱭᱟᱞ ᱨᱮ 12,000, ᱪᱷᱚ ᱥᱤᱨᱤᱭᱟᱞ ᱫᱚ ᱦᱟᱸᱜ 11,000᱾ ᱛᱚᱵᱮ ᱡᱟᱦᱟᱸᱭ ᱰᱨᱟᱢᱟ ᱫᱮᱠᱷᱟᱣ ᱵᱚᱭᱦᱟ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫᱼᱟ, ᱮᱱᱠᱷᱟᱱ ᱛᱟᱵᱚ ᱡᱟᱦᱟᱸ ᱱᱚᱢᱵᱚᱨ ᱨᱮ ᱧᱮᱞᱚᱜ ᱠᱟᱱᱟ, ᱚᱱᱟ ᱨᱮ ᱛᱟᱵᱚ ᱡᱳᱜᱟᱡᱳᱜᱽ ᱢᱟ ᱟᱨ ᱱᱚᱰᱮ ᱰᱨᱟᱢᱟ ᱫᱮᱠᱷᱟᱣ ᱞᱟᱹᱜᱤᱫ ᱫᱟᱣ ᱦᱟᱛᱟᱣ ᱢᱟ᱾ ᱥᱮ ᱟᱵᱚ ᱴᱷᱮᱱ ᱟᱨ ᱢᱤᱫᱴᱟᱝ ᱦᱮᱡ ᱥᱮᱴᱮᱨ ᱟᱠᱟᱱᱟ, ᱡᱟᱦᱟᱸ ᱪᱮᱫ ᱱᱚᱣᱟ ᱟᱹᱛᱩ ᱫᱚ ᱟᱵᱚ ᱳᱰᱤᱥᱟ ᱜᱚᱴᱟ ᱯᱷᱮᱢᱚᱥ ᱜᱮ ᱦᱟᱸᱜ, ᱛᱚ ᱵᱟᱲᱟᱭᱮᱫ ᱜᱮ ᱦᱟᱸᱜ ᱯᱮ ᱚᱠᱟ ᱟᱹᱛᱩ ᱨᱮᱭᱟᱜ ᱠᱟᱛᱷᱟᱧ ᱞᱟᱹᱭᱮᱜᱼᱟ᱾ ᱛᱚ ᱜᱟᱛᱮ ᱠᱚ, ᱱᱚᱣᱟ ᱫᱚ ᱵᱟᱵᱚᱡᱳᱲᱟ ᱟᱹᱛᱩ ᱨᱮᱭᱟᱜ ᱰᱟᱦᱟᱨ ᱮᱱᱮᱡ ᱦᱮᱯᱨᱟᱣ ᱦᱟᱸᱜ᱾ ᱟᱹᱛᱩ ᱫᱚ ᱦᱟᱸᱜ ᱵᱟᱵᱚᱡᱳᱲᱟ, ᱵᱷᱚᱸᱡᱽ ᱤᱯᱤᱞ ᱨᱟᱱᱟᱠᱟᱯ ᱢᱟᱰᱣᱟ ᱵᱟᱵᱚᱡᱳᱲᱟ᱾ ᱢᱟᱹᱦᱤᱛ ᱦᱟᱸᱜ ᱯᱟᱲᱟᱜ ᱠᱟᱱᱟ 27/2/2025᱾ ᱛᱚ ᱰᱟᱦᱟᱨ ᱮᱱᱮᱡ ᱫᱚ 1 ᱴᱟᱲᱟᱝ ᱠᱷᱚᱱ ᱮᱛᱚᱦᱚᱵᱚᱜᱼᱟ᱾ ᱰᱟᱦᱟᱨ ᱮᱱᱮᱡ ᱨᱮ ᱮᱱᱮᱡ ᱠᱩᱲᱤ ᱫᱚ ᱤᱥᱤ ᱦᱚᱲ ᱦᱩᱭᱩᱜ ᱫᱚᱨᱠᱟᱨ᱾ ᱰᱟᱦᱟᱨ ᱮᱱᱮᱡ ᱨᱮᱱᱟᱜ ᱮᱱᱴᱨᱤ ᱫᱚ ᱢᱟᱹᱦᱤᱛ 22/2/2025 ᱫᱷᱟᱹᱵᱤᱡ ᱜᱮ ᱥᱟᱵᱚᱜᱼᱟ᱾ ᱰᱟᱦᱟᱨ ᱮᱱᱮᱡ ᱨᱮᱫᱚ ᱯᱮᱭᱟ ᱫᱚᱲᱚ ᱜᱮᱠᱚ ᱨᱚᱢᱚᱡᱽ ᱫᱟᱲᱮᱭᱟᱜᱼᱟ᱾ ᱰᱟᱦᱟᱨ ᱮᱱᱮᱡ ᱨᱮ ᱪᱚᱨᱚᱠ ᱞᱩᱦᱩᱠ ᱠᱩᱲᱤ ᱞᱟᱹᱜᱤᱫ ᱥᱚᱛᱚᱱᱛᱨᱚ ᱥᱤᱨᱯᱷᱟᱹ ᱫᱚᱦᱚ ᱟᱠᱟᱱᱟ ᱟᱨ ᱨᱚᱢᱚᱡᱽ ᱨᱩᱥᱤᱠᱤᱭᱟᱹ ᱠᱚᱲᱟ ᱠᱚ ᱞᱟᱹᱜᱤᱫ ᱦᱚᱸ ᱥᱤᱨᱯᱷᱟᱹ ᱫᱚᱦᱚ ᱟᱠᱟᱱᱟ᱾ ᱠᱷᱮᱨᱣᱟᱲ ᱥᱟᱶᱛᱟ ᱨᱮᱱᱟᱝ ᱡᱟᱦᱟᱸᱭ ᱜᱮ ᱥᱟᱶᱛᱟᱨᱤ ᱮᱱᱮᱡ ᱥᱮᱨᱮᱧ ᱠᱚ ᱢᱮᱱᱟᱜᱼᱟ, ᱚᱱᱟ ᱠᱚ ᱨᱮᱭᱟᱜ ᱦᱚᱸ ᱫᱟᱣ ᱯᱮ ᱧᱟᱢ ᱫᱟᱲᱮᱭᱟᱜᱼᱟ᱾ ᱥᱮᱸᱫᱽᱨᱟ ᱠᱟᱨᱠᱟ, ᱨᱩ ᱚᱨᱚᱝ, ᱦᱚᱨᱚᱜ ᱵᱟᱸᱫᱮ ᱨᱮᱭᱟᱜ ᱥᱟᱯᱟᱵ ᱥᱟᱢᱟᱱ ᱠᱚᱦᱚᱸ ᱧᱟᱢᱚᱜ ᱜᱮᱭᱟ᱾ ᱵᱟᱹᱲᱛᱤ ᱵᱟᱲᱟᱭ ᱡᱚᱝ ᱞᱟᱹᱜᱤᱫ ᱛᱮ BERM ᱯᱨᱚᱢᱩᱠᱷ ᱨᱤᱱ ᱢᱩᱬᱩᱫ ᱠᱟᱹᱢᱤᱭᱟᱹ ᱠᱚᱲᱟ ᱠᱚ ᱥᱟᱶ ᱥᱟᱹᱜᱟᱹᱭ ᱫᱚᱦᱚᱭ ᱢᱟ᱾ ᱛᱚ ᱮᱱᱴᱨᱤ ᱯᱷᱤ ᱫᱚ ᱯᱷᱨᱤ ᱜᱮᱭᱟ ᱟᱨ ᱥᱤᱨᱯᱷᱟᱹ ᱞᱮᱠᱟᱛᱮ ᱫᱚᱦᱚ ᱟᱠᱟᱱᱟ ᱯᱷᱟᱥᱴ ᱯᱨᱟᱭᱤᱡᱽ 6000 ᱟᱨ ᱥᱮᱠᱮᱱᱰ ᱯᱨᱟᱭᱤᱡᱽ 5000 ᱟᱨ ᱛᱤᱱ ᱥᱤᱨᱤᱭᱟᱞ ᱫᱚ 4000᱾ ᱛᱚᱵᱮ ᱦᱟᱸᱜ ᱡᱟᱦᱟᱸ ᱛᱤᱱᱟᱹᱜ ᱨᱩᱥᱤᱠᱟ ᱵᱚᱭᱦᱟ ᱠᱚᱜᱮ ᱛᱟᱵᱚᱱ ᱱᱮᱦᱚᱨ ᱛᱟᱦᱮᱱ ᱠᱟᱱᱟ, ᱱᱚᱰᱮ ᱫᱚ ᱦᱟᱸᱜ ᱵᱤᱱᱟᱹ ᱮᱱᱴᱨᱤ ᱯᱷᱤ ᱛᱮ ᱦᱟᱸᱜ ᱮᱱᱮᱡ ᱨᱮᱭᱟᱜ ᱫᱟᱣ ᱠᱚ ᱮᱢᱚᱜ ᱠᱟᱱᱟ᱾ ᱛᱚ ᱱᱮᱦᱚᱨ ᱛᱟᱦᱮᱱ ᱠᱟᱱᱟ ᱥᱟᱱᱟᱢ ᱠᱚ ᱛᱟᱵᱚ ᱥᱮᱴᱮᱨᱚᱜ ᱢᱟ᱾ ᱟᱨ ᱦᱟᱸᱜ ᱚᱱᱮ ᱚᱱᱠᱟ ᱵᱟᱹᱲᱛᱤ ᱵᱟᱲᱟᱭ ᱡᱚᱝ ᱞᱟᱹᱜᱤᱫ ᱫᱚ ᱦᱟᱸᱜ ᱛᱟᱵᱚ ᱠᱚᱢᱤᱴᱤ ᱥᱟᱞᱟᱜ ᱥᱟᱹᱜᱟᱹᱭ ᱫᱚᱦᱚᱭ ᱢᱟ, ᱡᱟᱦᱟᱸ ᱰᱤᱥᱯᱞᱮ ᱱᱚᱢᱵᱚᱨ ᱧᱮᱞᱚᱜ ᱠᱟᱱᱟ ᱚᱱᱟ ᱱᱚᱢᱵᱚᱨ ᱛᱮ ᱛᱟᱵᱚ ᱯᱷᱳᱱ ᱠᱟᱛᱮ ᱟᱠᱚ ᱥᱟᱞᱟᱜ ᱥᱟᱹᱜᱟᱹᱭ ᱫᱚᱦᱚᱭ ᱢᱟ ᱟᱨ ᱚᱸᱰᱮ ᱮᱱᱮᱡ ᱞᱟᱹᱜᱤᱫ ᱫᱟᱣ ᱦᱟᱛᱟᱣ ᱢᱟ ᱛᱟᱵᱚ᱾ ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱨ ᱡᱩᱫᱤ ᱡᱟᱦᱟᱸᱭ ᱠᱚᱢᱤᱴᱤ ᱵᱚᱭᱦᱟ ᱠᱚ ᱱᱚᱣᱟ ᱵᱷᱤᱰᱤᱭᱳ ᱯᱮ ᱧᱮᱞᱮᱜᱼᱟ, ᱛᱚ ᱟᱯᱮ ᱟᱹᱛᱩ ᱨᱮ ᱡᱟᱦᱟᱱᱟᱜ ᱯᱨᱳᱜᱨᱟᱢ ᱜᱮ ᱦᱩᱭᱩᱜ, ᱵᱟᱦᱟ ᱫᱚᱥᱚᱱ ᱟᱨ ᱵᱟᱝ ᱥᱯᱳᱨᱴ ᱟᱨ ᱵᱟᱝ ᱯᱷᱩᱴᱵᱚᱞ ᱮᱱᱮᱡ ᱠᱚᱨᱮᱱᱟᱜ ᱱᱮᱣᱛᱟ ᱡᱩᱫᱤ ᱱᱚᱣᱟ ᱪᱮᱱᱮᱞ ᱨᱮ ᱩᱪᱷᱟᱹᱱ ᱥᱟᱱᱟ ᱯᱮ, ᱮᱱᱠᱷᱟᱱ ᱛᱟᱵᱚ ᱰᱤᱥᱠᱨᱤᱯᱥᱚᱱ ᱨᱮ ᱟᱹᱞᱤᱧᱟᱜ ᱤᱱᱥᱴᱟᱜᱨᱟᱢ ᱟᱭᱰᱤ ᱞᱤᱧ ᱮᱢ ᱠᱟᱜ ᱠᱟᱱᱟ, ᱚᱸᱰᱮ ᱛᱟᱵᱚ ᱵᱷᱮᱡᱟᱭ ᱢᱮ᱾ ᱟᱨ ᱤᱧ ᱦᱟᱸᱜ ᱱᱚᱝᱠᱟ ᱜᱮ ᱵᱮᱱᱟᱣ ᱠᱟᱛᱮ ᱫᱤᱥᱚᱢ ᱦᱚᱲ ᱴᱷᱮᱱᱤᱧ ᱥᱚᱫᱚᱨᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱛᱟᱦᱮᱸ ᱠᱟᱱᱟ᱾ ᱢᱟ ᱛᱚᱵᱮ ᱥᱟᱱᱟᱢ ᱠᱚ ᱢᱩᱪᱟᱹᱫ ᱡᱚᱦᱟᱨ, ᱧᱟᱯᱟᱢ ᱵᱚ ᱟᱨ ᱢᱤᱫᱴᱟᱝ ᱱᱟᱣᱟᱱᱟᱜ ᱵᱷᱤᱰᱤᱭᱳ ᱨᱮ᱾